ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ short answer type question and answer᱾ ᱛᱟᱦᱚᱞᱮ ᱪᱚᱞᱚ ᱠᱚᱥᱪᱮᱱ ᱥᱮᱫ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱜᱟᱭᱟᱱ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱢᱩᱲᱩᱫ ᱞᱮᱠᱟᱛᱮ ᱫᱚ ᱵᱟᱨ ᱨᱮ ᱦᱟᱹᱴᱤᱧ ᱫᱟᱲᱮᱭᱟᱜᱼᱟ᱾ ᱢᱤᱫ ᱫᱚ ᱟᱭᱚᱛᱚᱱᱜᱚᱛᱚ ᱫᱤᱠ ᱞᱮᱠᱟᱛᱮ ᱜᱟᱭᱟᱱ, ᱵᱟᱨ ᱫᱚ ᱵᱤᱥᱚᱭᱜᱚᱛᱚ ᱫᱤᱠ ᱞᱮᱠᱟᱛᱮ ᱜᱟᱭᱟᱱ᱾ ᱟᱭᱚᱛᱚᱱᱜᱚᱛᱚ ᱫᱤᱠ ᱛᱮ ᱜᱟᱭᱟᱱ ᱫᱚ ᱟᱨᱦᱚᱸ ᱵᱟᱨ ᱨᱮ ᱦᱟᱹᱴᱤᱧ ᱟᱠᱟᱱᱟ᱾ ᱢᱤᱫ ᱫᱚ ᱢᱟᱨᱟᱝ ᱜᱟᱭᱟᱱ ᱥᱮ ᱡᱟᱛᱨᱟ ᱯᱟᱞᱟ, ᱵᱟᱨ ᱫᱚ ᱦᱩᱰᱤᱧ ᱜᱟᱭᱟᱱ ᱥᱮ ᱢᱤᱫ ᱠᱤᱛᱟᱹ ᱜᱟᱭᱟᱱ᱾ ᱵᱤᱥᱚᱭᱜᱚᱛᱚ ᱫᱤᱠ ᱞᱮᱠᱟᱛᱮ ᱜᱟᱭᱟᱱ ᱦᱚᱸ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱴᱨᱟᱡᱮᱰᱤ ᱥᱮ ᱫᱩᱠ ᱟᱱᱟᱜ ᱜᱟᱭᱟᱱ, ᱵᱟᱨ ᱫᱚ ᱠᱚᱢᱮᱰᱤ ᱥᱮ ᱨᱟᱹᱥᱠᱟᱹ ᱟᱱᱟᱜ ᱜᱟᱭᱟᱱ᱾ ᱱᱚᱣᱟ ᱠᱤᱱ ᱵᱮᱜᱚᱨ ᱵᱤᱥᱚᱭ ᱵᱚᱥᱛᱩ ᱤᱫᱤ ᱠᱟᱛᱮ ᱱᱟᱜᱟᱢ ᱜᱟᱭᱟᱱ ᱥᱮ ᱤᱛᱤᱦᱟᱥ, ᱥᱟᱶᱛᱟ ᱟᱹᱨᱤ ᱜᱟᱭᱟᱱ ᱥᱮ ᱥᱟᱢᱟᱡᱤᱠ ᱟᱹᱫ ᱜᱟᱭᱟᱱ ᱥᱮ ᱯᱳᱣᱨᱟᱱᱤᱠ, ᱥᱟᱱᱟᱢ ᱞᱮᱠᱟᱱᱟᱜ ᱜᱟᱭᱟᱱ ᱜᱮ ᱠᱚᱢᱮᱰᱤ ᱟᱨ ᱴᱨᱟᱡᱮᱰᱤ ᱛᱮᱜᱮ ᱜᱟᱵᱟᱱᱚᱜᱼᱟ᱾ ᱱᱮᱠᱥᱴ ᱠᱚᱥᱪᱮᱱ, ᱜᱟᱭᱟᱱ ᱨᱮᱫᱚ ᱛᱤᱱᱟᱹᱜ ᱦᱚᱲᱢᱚ ᱦᱟᱹᱴᱤᱧ ᱥᱮ ᱜᱷᱚᱴᱚᱱ ᱢᱮᱱᱟᱜᱼᱟ? ᱛᱮᱞᱟ, ᱜᱟᱭᱟᱱ ᱨᱮᱫᱚ ᱛᱩᱨᱩᱭ ᱜᱚᱴᱟᱝ ᱦᱚᱲᱢᱚ ᱦᱟᱹᱴᱤᱧ ᱢᱮᱱᱟᱜᱼᱟ᱾ ᱢᱤᱫ ᱫᱚ ᱪᱩᱨᱤᱛ ᱪᱤᱛᱟᱹᱨ, ᱪᱩᱨᱤᱛ ᱜᱮ ᱜᱟᱭᱟᱱ ᱨᱤᱱᱤᱡ ᱟᱥᱚᱞ᱾ ᱵᱟᱨ ᱫᱚ ᱠᱟᱛᱷᱟ ᱜᱟᱵᱟᱱ ᱛᱮᱜᱮ ᱡᱚᱛᱷᱟᱛ ᱟᱨ ᱵᱷᱟᱹᱜᱤᱭᱟᱜ ᱦᱩᱭᱩᱜᱼᱟ᱾ ᱯᱮ ᱨᱮᱫᱚ ᱜᱚᱛᱤ, ᱜᱟᱭᱟᱱ ᱨᱮ ᱜᱚᱛᱤ ᱛᱟᱞᱟ ᱛᱮᱜᱮ ᱡᱷᱩᱞᱠᱟᱹᱣᱚᱜᱼᱟ᱾ ᱯᱩᱱ ᱨᱮᱫᱚ ᱱᱟᱴᱚᱠᱤᱭᱚ ᱥᱚᱝᱜᱷᱟᱛ ᱥᱮ ᱫᱚᱱᱫᱚ, ᱫᱚᱱᱫᱚ ᱦᱚᱛᱮᱡ ᱛᱮ ᱜᱟᱭᱟᱱ ᱨᱮ ᱜᱚᱛᱤ ᱫᱚ ᱦᱩᱭᱩᱜᱼᱟ᱾ ᱢᱚᱬᱮ ᱨᱮᱫᱚ ᱟᱠᱚᱥᱢᱤᱠᱛᱟ, ᱫᱚᱱᱫᱚ ᱨᱟᱥᱟ ᱛᱮ ᱩᱱᱩᱢ ᱠᱟᱛᱮ ᱟᱨ ᱮᱴᱟᱜ ᱪᱩᱨᱤᱛ ᱦᱮᱡ ᱥᱮᱴᱮᱨ ᱜᱮ ᱟᱠᱚᱥᱢᱤᱠᱛᱟ᱾ ᱛᱩᱨᱩᱭ ᱨᱮᱫᱚ ᱟᱸᱫᱷᱟ ᱫᱚᱦᱚ, ᱧᱮᱧᱮᱞᱤᱭᱟᱹ ᱠᱚᱣᱟᱜ ᱢᱚᱱᱮ ᱱᱚᱣᱟ ᱛᱟᱭᱚᱢ ᱪᱮᱫ ᱦᱩᱭᱩᱜᱼᱟ, ᱞᱟᱦᱟ ᱥᱮᱫᱟᱜ ᱠᱚᱭᱚᱜ ᱦᱚᱨ᱾ ᱤᱱᱟᱹ ᱛᱟᱭᱚᱢ ᱜᱟᱭᱟᱱ ᱚᱵᱷᱤᱱᱚᱭ ᱫᱚ ᱛᱤᱱᱟᱹᱜ ᱞᱮᱠᱟᱱᱟ? ᱛᱮᱞᱟ, ᱯᱩᱱ ᱞᱮᱠᱟᱱᱟ᱾ ᱢᱤᱫ ᱫᱚ ᱦᱚᱲᱢᱚ ᱨᱮᱱᱟᱜ ᱚᱵᱷᱤᱱᱚᱭ, ᱵᱟᱨ ᱫᱚ ᱠᱟᱛᱷᱟ ᱨᱚᱲ, ᱯᱮ ᱫᱚ ᱚᱞᱚᱝᱠᱟᱨ, ᱯᱩᱱ ᱨᱮᱫᱚ ᱥᱟᱛᱷᱤᱠ, ᱟᱝᱜᱤᱠ ᱟᱨ ᱦᱟᱪᱤᱠ ᱚᱵᱷᱤᱱᱚᱭ ᱛᱟᱞᱟᱛᱮ ᱚᱵᱷᱤᱱᱚᱭ, ᱡᱮᱞᱮᱠᱟ ᱢᱮᱫ ᱫᱟᱜ, ᱵᱚᱛᱚᱨ, ᱨᱟᱦᱟ ᱵᱟᱹᱭᱥᱟᱹᱣ᱾ ᱥᱟᱱᱛᱟᱲᱤ ᱦᱚᱲ ᱥᱮᱨᱮᱧ ᱨᱮᱱᱟᱜ ᱪᱮᱫ ᱪᱮᱫ ᱜᱩᱱ ᱪᱮ ᱵᱤᱥᱮᱥᱛᱟ ᱠᱚ ᱢᱮᱱᱟᱜᱼᱟ? ᱛᱮᱞᱟ, ᱦᱚᱲ ᱥᱮᱨᱮᱧ ᱨᱮᱱᱟᱜ ᱜᱩᱱ ᱫᱚ ᱟᱹᱰᱤ ᱟᱭᱢᱟ ᱢᱮᱱᱟᱜᱼᱟ, ᱡᱮᱞᱮᱠᱟ ᱢᱚᱪᱟ ᱢᱚᱪᱟ ᱦᱚᱲ ᱥᱮᱨᱣᱟ᱾ ᱦᱚᱲ ᱥᱮᱨᱮᱧ ᱫᱚ ᱯᱟᱹᱦᱤᱞ ᱠᱷᱚᱱ ᱱᱤᱛ ᱫᱷᱟᱹᱵᱤᱡ ᱢᱚᱪᱟ ᱢᱚᱪᱟ ᱛᱮᱜᱮ ᱦᱮᱡ ᱦᱤᱡᱩᱜ ᱠᱟᱱᱟ᱾ ᱥᱤᱨᱡᱚᱱ ᱵᱟᱝ ᱵᱟᱰᱟᱭᱟ᱾ ᱥᱟᱱᱛᱟᱲᱤ ᱦᱚᱲ ᱥᱮᱨᱮᱧ ᱮᱛᱚᱦᱚᱵ ᱥᱤᱨᱡᱚᱱ ᱵᱟᱝ ᱵᱟᱰᱟᱭᱚᱜᱼᱟ᱾ ᱨᱩᱥᱤᱠᱟ ᱨᱩᱥᱤᱠᱤᱭᱟᱹ ᱩᱠᱩ ᱨᱮᱜᱮ ᱠᱚ ᱛᱟᱦᱮᱱᱟ᱾ ᱮᱞ ᱨᱮᱱᱟᱜ ᱵᱮᱵᱷᱟᱨ, ᱢᱤᱫ, ᱵᱟᱨ, ᱯᱮ, ᱢᱚᱬᱮ, ᱮᱭᱟᱭ ᱮᱢᱟᱱ ᱮᱞ ᱠᱚ ᱥᱮᱨᱮᱧ ᱨᱮ ᱢᱮᱥᱟ ᱛᱟᱦᱮᱱᱟ᱾ ᱥᱟᱱᱛᱟᱲᱤ ᱯᱟᱹᱨᱥᱤ ᱵᱮᱵᱷᱟᱨ᱾ ᱥᱟᱱᱛᱟᱲᱤ ᱦᱚᱲ ᱥᱮᱨᱮᱧ ᱨᱮᱫᱚ ᱥᱟᱱᱛᱟᱲᱤ ᱯᱟᱹᱨᱥᱤ ᱜᱮ ᱵᱮᱵᱷᱟᱨᱚᱜᱼᱟ, ᱮᱴᱟᱜ ᱯᱟᱹᱨᱥᱤ ᱫᱚ ᱵᱟᱝ᱾ ᱡᱟᱹᱛᱤ ᱫᱷᱚᱨᱚᱢ ᱯᱟᱹᱨᱥᱤ ᱨᱮᱱᱟᱜ ᱠᱟᱛᱷᱟ᱾ ᱥᱟᱱᱛᱟᱲᱤ ᱦᱚᱲ ᱥᱮᱨᱮᱧ ᱨᱮᱫᱚ ᱡᱟᱹᱛᱤ ᱫᱷᱚᱨᱚᱢ ᱯᱟᱹᱨᱥᱤ ᱨᱮᱱᱟᱜ ᱠᱟᱛᱷᱟ ᱵᱟᱹᱲᱛᱤ ᱛᱟᱦᱮᱱᱟ᱾ ᱱᱟᱜᱟᱢ ᱨᱮᱭᱟᱜ ᱠᱟᱛᱷᱟ ᱵᱟᱰᱟᱭ᱾ ᱥᱟᱱᱛᱟᱲᱤ ᱦᱚᱲ ᱥᱮᱨᱮᱧ ᱛᱟᱞᱟᱛᱮ ᱥᱟᱱᱛᱟᱲᱤ ᱱᱟᱜᱟᱢ ᱠᱚ ᱨᱮᱭᱟᱜ ᱠᱟᱛᱷᱟ ᱵᱟᱰᱟᱭᱚᱜᱼᱟ᱾ ᱥᱟᱱᱛᱟᱲᱤ ᱦᱚᱲ ᱥᱮᱨᱮᱧ ᱨᱮᱫᱚ ᱯᱳᱭᱞᱳ ᱠᱷᱚᱸᱫ ᱨᱮ ᱠᱩᱠᱞᱤ ᱟᱨ ᱫᱚᱥᱟᱨ ᱠᱷᱚᱸᱫ ᱨᱮ ᱛᱮᱞᱟ ᱯᱟᱱᱛᱷᱟ ᱢᱮᱱᱟᱜᱼᱟ᱾ ᱥᱮᱨᱮᱧ ᱨᱮᱱᱟᱜ ᱦᱟᱹᱴᱤᱧ ᱚᱠᱛᱚ ᱱᱟᱹᱯᱤᱛ ᱵᱷᱮᱜᱟᱨ ᱵᱷᱮᱜᱟᱨ ᱥᱮᱨᱮᱧ ᱢᱮᱱᱟᱜᱼᱟ᱾ ᱠᱩᱠᱞᱤ ᱟᱨ ᱛᱮᱞᱟ ᱨᱩᱣᱟᱹᱲ ᱯᱟᱱᱛᱷᱟ᱾ ᱦᱚᱲ ᱥᱮᱨᱮᱧ ᱨᱮ ᱯᱳᱭᱞᱳ ᱠᱷᱚᱸᱫ ᱨᱮᱫᱚ ᱠᱩᱠᱞᱤ ᱟᱨ ᱫᱚᱥᱟᱨ ᱠᱷᱚᱸᱫ ᱨᱮᱫᱚ ᱛᱮᱞᱟ ᱛᱟᱦᱮᱱᱟ᱾ ᱥᱟᱱᱛᱟᱲᱤ ᱦᱚᱲ ᱥᱮᱨᱮᱧ ᱨᱮᱱᱟᱜ ᱦᱟᱢᱟᱞ ᱥᱮ ᱢᱚᱦᱚᱛᱛᱚ ᱠᱚᱫᱚ ᱪᱮᱫ ᱪᱮᱫ ᱠᱚ? ᱛᱮᱞᱟ, ᱥᱟᱱᱛᱟᱲᱤ ᱦᱚᱲ ᱥᱮᱨᱮᱧ ᱨᱮᱱᱟᱜ ᱦᱟᱢᱟᱞ ᱫᱚ ᱟᱹᱰᱤ ᱞᱮᱠᱟᱱᱟ᱾ ᱢᱤᱫ ᱫᱚ ᱱᱟᱜᱟᱢ ᱟᱹᱨᱤ ᱦᱟᱢᱟᱞ᱾ ᱥᱟᱱᱛᱟᱲᱤ ᱦᱚᱲ ᱥᱮᱨᱮᱧ ᱫᱚ ᱡᱩᱜᱽ ᱟᱨ ᱢᱟᱹᱱᱢᱤᱭᱟᱜ ᱱᱟᱜᱟᱢᱮ ᱡᱤᱭᱟᱹᱲ ᱫᱚᱦᱚᱭᱟ᱾ ᱵᱟᱨ ᱫᱚ ᱚᱛᱱᱚᱜ ᱟᱹᱨᱤ ᱦᱟᱢᱟᱞ᱾ ᱦᱚᱲ ᱥᱮᱨᱮᱧ ᱨᱮᱫᱚ ᱴᱷᱟᱶ ᱴᱚᱴᱷᱟ, ᱦᱚᱭ ᱦᱤᱸᱥᱤᱫ ᱮᱢᱟᱱ ᱵᱚᱨᱱᱚᱱ ᱛᱟᱦᱮᱱᱟ᱾ ᱯᱮ ᱫᱚ ᱥᱟᱶᱛᱟ ᱟᱹᱨᱤ ᱦᱟᱢᱟᱞ᱾ ᱥᱚᱦᱨᱟᱭ ᱥᱮᱨᱮᱧ ᱨᱮ ᱵᱚᱭᱦᱟ ᱢᱤᱥᱨᱟᱦᱟᱜ ᱥᱟᱹᱜᱟᱹᱭ, ᱫᱟᱸᱥᱟᱭ ᱥᱮᱨᱮᱧ ᱨᱮ ᱜᱩᱨᱩ ᱪᱮᱞᱟᱦᱟᱜ ᱥᱟᱹᱜᱟᱹᱭ᱾ ᱯᱩᱱ ᱨᱮᱫᱚ ᱞᱟᱠᱪᱟᱨ ᱟᱹᱨᱤ ᱦᱟᱢᱟᱞ᱾ ᱞᱟᱠᱪᱟᱨ ᱥᱮᱨᱮᱧ ᱨᱮ ᱡᱟᱱᱟᱢ ᱥᱮᱨᱣᱟ ᱨᱮᱫᱚ ᱟᱛᱱᱟᱜ, ᱱᱤᱢ ᱮᱢᱟᱱ ᱠᱚ᱾ ᱢᱚᱬᱮ ᱨᱮᱫᱚ ᱫᱷᱚᱨᱚᱢ ᱟᱹᱨᱤ ᱦᱟᱢᱟᱞ᱾ ᱱᱮᱭᱟᱢ ᱱᱮᱢᱟᱪᱟᱨ ᱯᱟᱦᱴᱟ ᱫᱚ ᱡᱟᱦᱮᱨ ᱨᱮ ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚ ᱫᱮᱵᱟ ᱥᱮᱵᱟ ᱮᱢᱟᱱ ᱮᱢᱟᱱ ᱠᱚ᱾ ᱛᱩᱨᱩᱭ ᱨᱮᱫᱚ ᱚᱨᱛᱷᱚᱱᱤᱛᱤᱠ ᱦᱟᱢᱟᱞ᱾ 12 ᱯᱟᱹᱨᱤᱥ ᱨᱮᱱ ᱦᱚᱲ 12 ᱜᱚᱴᱟᱝ ᱠᱟᱹᱢᱤ ᱟᱹᱱᱤᱡ ᱦᱟᱹᱴᱤᱧ ᱟᱹᱱᱤᱡ ᱛᱟᱦᱮᱸᱫ᱾ ᱢᱟᱹᱱᱰᱤ ᱫᱚ ᱠᱤᱥᱟᱹᱬ, ᱴᱩᱰᱩ ᱫᱚ ᱨᱩᱥᱤᱠᱟ ᱮᱢᱟᱱ ᱮᱢᱟᱱ ᱠᱚ᱾ ᱮᱭᱟᱭ ᱫᱚ ᱟᱹᱱ ᱟᱹᱨᱤ ᱦᱟᱢᱟᱞ᱾ ᱟᱛᱳ ᱢᱚᱬᱮ ᱦᱚᱲ ᱵᱮᱜᱚᱨ ᱥᱟᱶᱛᱟ ᱨᱮᱱᱟᱜ ᱚᱠᱟ ᱠᱟᱹᱢᱤ ᱦᱚᱸ ᱵᱟᱝ ᱜᱮ ᱥᱩᱥᱟᱹᱨᱚᱜᱼᱟ᱾ ᱫᱚᱝ ᱥᱮᱨᱮᱧ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱫᱚᱝ ᱥᱮᱨᱮᱧ ᱫᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱪᱷᱟᱹᱴᱭᱟᱹᱨ ᱫᱚᱝ, ᱵᱟᱨ ᱫᱚ ᱵᱟᱯᱞᱟ ᱫᱚᱝ, ᱯᱮ ᱫᱚ ᱵᱷᱟᱸᱰᱟᱱ ᱫᱚᱝ᱾ ᱩᱯᱚᱱᱱᱟᱥ ᱨᱮᱭᱟᱜ ᱦᱚᱲᱢᱚ ᱦᱟᱹᱴᱤᱧ ᱫᱚ ᱪᱮᱫ ᱪᱮᱫ ᱠᱚ? ᱛᱮᱞᱟ, ᱩᱯᱚᱱᱱᱟᱥ ᱨᱮᱭᱟᱜ ᱦᱚᱲᱢᱚ ᱦᱟᱹᱴᱤᱧ ᱫᱚ ᱛᱩᱨᱩᱭ ᱨᱮ ᱦᱟᱹᱴᱤᱧ ᱜᱟᱱᱚᱜᱼᱟ, ᱡᱮᱞᱮᱠᱟ, ᱢᱤᱫ ᱫᱚ ᱠᱟᱹᱦᱱᱤ ᱡᱤᱱᱤᱥ ᱥᱮ ᱠᱚᱛᱷᱟᱵᱚᱥᱛᱩ, ᱵᱟᱨ ᱫᱚ ᱯᱟᱛᱨᱚ ᱥᱮ ᱪᱚᱨᱤᱛᱨᱚ ᱪᱤᱛᱨᱚᱱ, ᱯᱮ ᱫᱚ ᱜᱟᱞᱢᱟᱨᱟᱣ ᱥᱮ ᱠᱚᱛᱷᱳᱯᱚᱠᱚᱛᱷᱚᱱ, ᱯᱩᱱ ᱫᱚ ᱵᱟᱛᱟᱵᱚᱨᱚᱱ ᱥᱮ ᱚᱱᱚᱨᱚᱢ, ᱢᱚᱬᱮ ᱫᱚ ᱡᱚᱥᱛᱮᱫ ᱥᱮ ᱩᱫᱽᱫᱮᱥᱥᱚ, ᱛᱩᱨᱩᱭ ᱫᱚ ᱫᱷᱟᱨᱟ ᱥᱮ ᱥᱮᱞᱤ᱾ ᱥᱟᱱᱛᱟᱲᱤ ᱥᱟᱶᱦᱮᱫ ᱨᱮᱭᱟᱜ ᱢᱚᱦᱚᱛ ᱫᱚ ᱪᱮᱫ ᱪᱮᱫ ᱠᱚ? ᱛᱮᱞᱟ, ᱥᱟᱱᱛᱟᱲᱤ ᱥᱟᱶᱦᱮᱫ ᱨᱮᱱᱟᱜ ᱢᱚᱦᱚᱛ ᱫᱚ ᱟᱭᱢᱟ ᱜᱮᱭᱟ᱾ ᱢᱤᱫ ᱫᱚ ᱱᱟᱜᱟᱢ ᱟᱱᱟᱜ ᱢᱚᱦᱚᱛ, ᱵᱟᱨ ᱫᱚ ᱚᱛᱱᱚᱜ ᱞᱮᱠᱟᱛᱮ ᱥᱟᱶᱦᱮᱫ ᱨᱮᱱᱟᱜ ᱢᱚᱦᱚᱛ, ᱯᱮ ᱫᱚ ᱥᱟᱶᱛᱟ ᱵᱟᱠᱷᱨᱟ ᱥᱟᱶᱦᱮᱫ ᱨᱮᱱᱟᱜ ᱢᱚᱦᱚᱛ, ᱯᱩᱱ ᱫᱚ ᱫᱷᱚᱨᱚᱢ ᱞᱮᱠᱟᱛᱮ ᱥᱟᱶᱦᱮᱫ ᱨᱮᱱᱟᱜ ᱢᱚᱦᱚᱛ, ᱢᱚᱬᱮ ᱫᱚ ᱥᱟᱶᱦᱮᱫ ᱨᱮᱱᱟᱜ ᱟᱨᱛᱷᱤᱠ ᱢᱚᱦᱚᱛ, ᱛᱩᱨᱩᱭ ᱫᱚ ᱞᱮᱠᱪᱟᱨ ᱟᱨ ᱟᱹᱨᱤᱪᱟᱹᱞᱤ ᱢᱚᱦᱚᱛ, ᱮᱭᱟᱭ ᱫᱚ ᱯᱟᱹᱨᱥᱤ ᱥᱟᱬᱮᱥ ᱞᱮᱠᱟᱛᱮ ᱢᱚᱦᱚᱛ, ᱤᱨᱟᱹᱞ ᱫᱚ ᱥᱟᱱᱛᱟᱲᱤ ᱥᱟᱶᱦᱮᱫ ᱱᱟᱜᱟᱢ ᱢᱚᱦᱚᱛ᱾ ᱢᱤᱫᱴᱟᱝ ᱢᱚᱦᱟᱠᱟᱵᱵᱚ ᱥᱮ ᱢᱟᱨᱟᱝ ᱚᱱᱚᱬᱦᱮ ᱦᱩᱭᱩᱜ ᱞᱟᱜᱟᱫ ᱛᱮ ᱪᱮᱫ ᱪᱮᱫ ᱞᱚᱠᱠᱷᱚ ᱥᱮ ᱵᱳᱭᱥᱤᱥᱴᱚ ᱮᱠᱟᱞ ᱛᱟᱦᱮᱱ ᱡᱟᱹᱨᱩᱲᱟ? ᱛᱮᱞᱟ, ᱢᱚᱦᱟᱠᱟᱵᱵᱚ ᱫᱚ ᱠᱟᱵᱽᱵᱚ ᱥᱮ ᱚᱱᱚᱬᱦᱮ ᱞᱮᱠᱟᱛᱮ ᱛᱮᱭᱟᱨᱚᱜᱼᱟ᱾ ᱢᱚᱦᱟᱠᱟᱵᱽᱵᱚ ᱫᱚ ᱥᱮᱫᱟᱭᱟᱜ ᱱᱟᱜᱟᱢ ᱥᱤᱨᱡᱚᱱ ᱤᱫᱤ ᱠᱟᱛᱮ ᱚᱞ ᱛᱟᱦᱮᱱᱟ᱾ ᱢᱚᱦᱟᱠᱟᱵᱽᱵᱚ ᱤᱫᱤ ᱠᱟᱛᱮ ᱠᱟᱹᱦᱱᱤ ᱫᱚ ᱢᱟᱨᱟᱝ ᱟᱨ ᱢᱤᱫ ᱢᱤᱫ ᱟᱴᱟᱞ ᱛᱮ ᱥᱟᱡᱟᱣ ᱛᱟᱦᱮᱱᱟ᱾ ᱢᱚᱦᱟᱠᱟᱵᱽᱵᱚ ᱨᱮ ᱱᱟᱭᱚᱠ ᱫᱚ ᱡᱟᱦᱟᱱ ᱫᱮᱵᱚᱛᱟ ᱥᱮ ᱨᱟᱡᱟ ᱞᱮᱠᱟᱱ ᱦᱚᱲ ᱜᱮᱠᱚ ᱛᱟᱦᱮᱱᱟ᱾ ᱢᱚᱦᱟᱠᱟᱵᱽᱵᱚ ᱨᱮᱫᱚ ᱠᱚᱢ ᱥᱮ ᱠᱚᱢ ᱟᱨᱮ ᱜᱚᱴᱟᱝ, ᱵᱟᱹᱲᱛᱤ ᱨᱮᱫᱚ 30 ᱜᱚᱴᱟᱝ ᱥᱚᱨᱜᱚ ᱛᱮ ᱦᱟᱹᱴᱤᱧ ᱛᱟᱦᱮᱱᱟ᱾ ᱢᱤᱫ ᱥᱚᱨᱜᱚ ᱨᱮᱱᱟᱜ ᱢᱩᱪᱟᱹᱫ ᱨᱮ ᱟᱨ ᱢᱤᱫ ᱥᱚᱨᱜᱚ ᱥᱟᱶ ᱡᱚᱲᱟᱣ ᱛᱟᱦᱮᱱᱟ᱾ ᱢᱚᱦᱟᱠᱟᱵᱽᱵᱚ ᱫᱚ ᱪᱷᱟᱸᱫᱟ ᱛᱮ ᱜᱟᱵᱟᱱ ᱛᱟᱦᱮᱱᱟ᱾ ᱢᱚᱦᱟᱠᱟᱵᱽᱵᱚ ᱫᱚ ᱟᱹᱰᱤ ᱞᱮᱠᱟᱱ ᱨᱟᱥᱟ ᱛᱮ ᱛᱮᱭᱟᱨᱚᱜᱼᱟ᱾ ᱢᱚᱦᱟᱠᱟᱵᱽᱵᱚ ᱨᱮᱫᱚ ᱚᱱᱚᱞᱤᱭᱟᱹᱣᱟᱜ ᱥᱤᱨᱡᱚᱱ ᱜᱮ ᱵᱟᱹᱲᱛᱤ ᱩᱯᱨᱩᱢ ᱛᱮᱵᱟᱜᱼᱟ, ᱡᱮᱞᱮᱠᱟ ᱨᱚᱜᱷᱩᱱᱟᱛᱷ ᱢᱩᱨᱢᱩᱣᱟᱜ ᱦᱤᱛᱟᱹᱞ, ᱥᱟᱹᱫᱷᱩ ᱨᱟᱢᱪᱟᱸᱫᱽ ᱢᱩᱨᱢᱩᱣᱟᱜ ᱞᱤᱴᱟᱹ ᱜᱚᱰᱮᱛ, ᱵᱟᱞᱢᱤᱠᱤᱭᱟᱜ ᱨᱟᱢᱟᱭᱚᱱ, ᱵᱮᱥᱫᱮᱵᱟᱜ ᱢᱚᱦᱟᱵᱷᱟᱨᱚᱛ ᱮᱢᱟᱱ ᱠᱚ᱾ ᱯᱟᱹᱨᱥᱤ ᱵᱤᱜᱽᱜᱟᱱ ᱟᱥᱚᱞᱟᱜ ᱫᱚ ᱛᱤᱱᱟᱹᱜ ᱨᱮᱵᱚᱱ ᱦᱟᱹᱴᱤᱧ ᱫᱟᱲᱮ ᱠᱮᱭᱟ? ᱛᱮᱞᱟ, ᱢᱚᱬᱮ ᱨᱮᱵᱚᱱ ᱦᱟᱹᱴᱤᱧ ᱫᱟᱲᱮᱭᱟᱜᱼᱟ᱾ ᱢᱤᱫ ᱫᱚ ᱟᱲᱟᱝ ᱵᱤᱜᱽᱜᱟᱱ, ᱵᱟᱨ ᱫᱚ ᱨᱩᱯ ᱵᱤᱜᱽᱜᱟᱱ, ᱯᱮ ᱫᱚ ᱟᱹᱭᱟᱹᱛ ᱵᱤᱜᱽᱜᱟᱱ, ᱯᱩᱱ ᱫᱚ ᱢᱟᱱᱮ ᱵᱤᱜᱽᱜᱟᱱ, ᱢᱚᱬᱮ ᱫᱚ ᱥᱟᱵᱟᱫ ᱵᱤᱜᱽᱜᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾